ᱢᱚᱡᱽ ᱜᱮ ᱢᱟᱹᱨᱤᱪ ᱠᱚ ᱡᱚᱢ ᱵᱟᱲᱟᱭᱮᱫ ᱛᱟᱦᱮᱸᱫ ᱟᱨ ᱠᱚ ᱜᱚᱡ ᱮᱱᱟ᱾ ᱦᱟᱭ ᱨᱮ, ᱦᱟᱭ ᱨᱮ, ᱯᱮᱭᱟ ᱯᱩᱱᱭᱟ ᱛᱩᱨᱩᱭ ᱜᱚᱴᱮᱡ ᱜᱩᱰᱩ ᱠᱚ ᱜᱚᱡ ᱮᱱᱟ ᱨᱮ᱾ ᱢᱚᱡᱽ ᱜᱮ ᱠᱩᱲᱪᱟᱹ ᱠᱚ ᱡᱚᱢ ᱵᱟᱲᱟᱭᱮᱫ ᱛᱟᱦᱮᱸᱫ᱾ ᱱᱩᱭ ᱫᱚ ᱟᱹᱰᱤ ᱢᱚᱡᱽ ᱜᱩᱰᱩ ᱜᱮ ᱛᱟᱦᱮᱸ ᱠᱟᱱᱟᱭ, ᱠᱚᱭᱚᱜ ᱵᱟᱲᱟᱭᱮᱫ ᱛᱟᱦᱮᱸᱜᱼᱟ᱾ ᱦᱟᱭ ᱨᱮ, ᱪᱮᱫ? ᱟ ᱵᱚᱭᱦᱟ, ᱪᱤᱠᱟ ᱞᱟᱹᱜᱤᱫ ᱵᱮᱱ ᱨᱟᱜ ᱫᱟ? ᱢᱚᱡᱽ ᱜᱮ ᱱᱩᱠᱩ ᱜᱩᱰᱩ ᱠᱚ ᱟᱹᱛᱤᱧ ᱵᱟᱲᱟᱭᱮᱫ ᱛᱟᱦᱮᱸ ᱠᱚ, ᱵᱟᱹᱜᱤᱭᱟᱫᱤᱧᱟ᱾ ᱚ, ᱚᱱᱠᱟᱱ ᱠᱟᱛᱷᱟ ᱠᱟᱱᱟ ᱥᱮ ᱪᱮᱫ? ᱰᱩᱵᱟᱹ ᱫᱟᱜ ᱛᱮᱠᱚ ᱜᱚᱡ ᱮᱱᱟ ᱥᱮ ᱤᱭᱟᱹ ᱫᱟᱜ ᱛᱮᱠᱚ ᱜᱚᱡ ᱮᱱᱟ? ᱜᱟᱰᱟ ᱫᱟᱜ ᱛᱮ? ᱠᱚᱨᱳᱱᱟ ᱛᱮᱠᱚ ᱜᱚᱡ ᱮᱱ ᱛᱤᱧᱟ᱾ ᱠᱚᱨᱳᱱᱟ ᱛᱮᱠᱚ ᱜᱚᱡ ᱮᱱᱟ? ᱟᱨᱮ ᱠᱚᱨᱳᱱᱟ, ᱱᱚᱣᱟ ᱫᱤᱥᱚᱢ ᱦᱮᱡ ᱛᱤᱭᱳᱜ ᱠᱮᱫᱟ᱾ ᱪᱤᱞᱤ ᱢᱮᱰᱤᱠᱮᱞ ᱦᱚᱸ ᱵᱟᱠᱚ ᱵᱮᱸᱜᱮᱫ ᱟᱹᱫᱤᱧᱟ᱾ ᱪᱟᱸᱫᱚ ᱵᱚᱸᱜᱟᱭ ᱟᱲᱟᱜ ᱜᱤᱰᱤ ᱠᱟᱹᱫᱤᱧᱟ᱾ ᱩᱱᱤ ᱰᱮ ᱰᱮ ᱜᱩᱰᱩ ᱦᱚᱸ ᱵᱟᱭ ᱵᱟᱧᱪᱟᱣ ᱞᱮᱱ ᱛᱤᱧᱟ᱾ ᱟᱨᱮ ᱭᱟ᱾ ᱢᱚᱡᱽ ᱜᱮ ᱛᱟᱦᱮᱸ ᱠᱟᱱ ᱛᱤᱧᱟ, ᱪᱩᱱᱟ ᱠᱟᱱ ᱛᱤᱧᱟ, ᱟᱨᱮ ᱜᱚ᱾ ᱩᱱᱠᱩ ᱫᱚᱠᱚ ᱜᱚᱡ ᱵᱤᱰᱟᱹᱣ ᱜᱮ, ᱱᱩᱭ ᱢᱚᱛᱚ ᱡᱤᱣᱮᱫ ᱞᱮᱱ ᱛᱤᱧ ᱠᱷᱟᱡ ᱴᱷᱤᱠ ᱠᱚᱜᱼᱟ᱾ ᱟᱨᱮ ᱜᱚ, ᱱᱩᱭ ᱦᱚᱸᱢ ᱜᱚᱡ ᱞᱮᱣᱲᱟᱭᱮᱱ᱾